ᱚᱱᱚᱬᱦᱮ ᱨᱮᱭᱟᱜ ᱧᱩᱛᱩᱢ ᱟᱭᱳ᱾ ᱚᱞ ᱟᱠᱟᱫᱟᱭ ᱥᱟᱨᱚᱫᱟ ᱯᱨᱚᱥᱟᱫᱽ ᱠᱤᱥᱠᱩ᱾ ᱥᱮᱫᱟᱭ ᱛᱤᱨᱮ ᱛᱟᱦᱮᱸ ᱠᱟᱱᱟᱧ ᱠᱟᱹᱴᱤᱡ, ᱛᱟᱦᱮᱸ ᱠᱟᱱᱟᱧ ᱵᱮᱠᱮᱨ ᱵᱮᱠᱮᱨ ᱵᱟᱞᱮ᱾ ᱩᱱᱨᱮ ᱟᱭᱳᱢ ᱩᱨᱩᱢ ᱞᱤᱫᱤᱧ ᱵᱩᱜᱤ, ᱟᱨ ᱵᱟᱝᱠᱷᱟᱱ ᱤᱧ ᱫᱚ ᱦᱟᱞᱮ ᱰᱟᱞᱮ᱾ ᱜᱤᱛᱤᱡ ᱜᱮᱪᱚᱧ ᱛᱟᱦᱮᱸ ᱠᱟᱱᱟ ᱮᱠᱟᱞ, ᱵᱟᱰᱟᱭ ᱞᱤᱫᱟᱹᱧ ᱥᱤᱸᱜᱤ ᱧᱤᱫᱟᱹ ᱨᱟᱨᱟᱜ᱾ ᱟᱭᱳ ᱜᱮᱪᱚᱢ ᱢᱩᱨᱩᱠ ᱞᱮᱫᱟ ᱥᱩᱥᱟᱹᱨ, ᱟᱭᱳ ᱜᱮᱥᱮᱢ ᱥᱚᱦᱚᱫ ᱞᱤᱫᱤᱧ ᱦᱟᱨᱟᱜ᱾ ᱟᱭᱳ ᱜᱮᱢ ᱥᱮᱬᱟᱣᱟᱫᱤᱧ ᱨᱚᱨᱚᱲ, ᱟᱭᱳ ᱜᱮᱪᱚᱢ ᱥᱮᱬᱟᱣᱟᱫᱤᱧ ᱪᱟᱪᱚ᱾ ᱵᱩᱜᱤ ᱠᱟᱹᱢᱤ ᱨᱮᱫᱚ ᱞᱟᱦᱟ ᱤᱫᱤᱜ, ᱵᱟᱹᱲᱤᱡ ᱠᱟᱹᱢᱤ ᱠᱷᱚᱱᱟᱜ ᱞᱚᱜᱚᱱ ᱯᱚᱪᱚᱜ᱾ ᱥᱮᱱᱚᱜ ᱨᱮᱭᱤᱧ ᱮᱴᱟᱜ ᱡᱟᱦᱟᱸ ᱠᱚᱛᱮ, ᱟᱭᱳᱭ ᱵᱩᱡᱷᱟᱹᱣ ᱦᱮᱞᱮᱫ ᱦᱮᱞᱮᱫ ᱡᱤᱣᱤ᱾ ᱛᱤᱨᱮᱢ ᱵᱩᱡᱟ ᱵᱮᱥ ᱵᱟᱲᱟ ᱜᱮ ᱦᱮᱱᱟᱹᱧ, ᱩᱱ ᱮᱱᱟ ᱛᱟᱢ ᱡᱤᱣᱤ ᱧᱟᱢᱟ ᱟᱨᱦᱚᱸ᱾ ᱦᱚᱲ ᱠᱚ ᱧᱩᱢᱤᱧ ᱢᱟᱱᱚᱛ ᱥᱟᱞᱟᱜ ᱡᱩᱫᱤ, ᱩᱱᱫᱚ ᱟᱭᱳ ᱨᱟᱹᱥᱠᱟᱹ ᱨᱮᱪᱚᱢ ᱪᱟᱯᱮᱜ᱾ ᱟᱨ ᱡᱩᱫᱤᱧ ᱧᱟᱢᱟ ᱦᱚᱲᱟᱜ ᱫᱩᱥᱟᱹᱣ, ᱩᱱᱮᱢ ᱵᱟᱰᱟᱭ ᱵᱷᱟᱵᱽᱱᱟ ᱛᱮ ᱛᱷᱤᱨ ᱦᱟᱯᱮ᱾ ᱡᱟᱦᱟᱸᱭ ᱟᱭᱳᱢ ᱤᱧ ᱞᱟᱹᱜᱤᱫ ᱱᱩᱱᱟᱹᱜ, ᱩᱱᱤ ᱨᱮᱭᱟᱜ ᱟᱫᱚ ᱪᱮᱫ ᱤᱧ ᱢᱮᱱᱟ? ᱢᱮᱢᱮᱱ ᱛᱮᱭᱟᱜ ᱱᱤᱭᱟᱹ ᱩᱰᱟᱹᱝ ᱢᱮᱱᱟᱜ, ᱟᱸᱡᱚᱢ ᱢᱟᱜᱤᱧ ᱟᱢᱟᱜ ᱟᱹᱪᱩ ᱢᱟᱱᱟ᱾ ᱫᱚᱥᱨᱟ ᱚᱱᱚᱬᱦᱮ, ᱵᱚᱸᱜᱟ ᱥᱚᱲᱮ᱾ ᱚᱠᱚᱭ ᱫᱚᱠᱚ ᱢᱟᱜ ᱟᱹᱜᱩ ᱠᱮᱫ ᱠᱷᱩᱱᱴᱤ, ᱟᱫᱚᱢ ᱠᱚᱫᱚ ᱡᱷᱟᱱᱴᱤ᱾ ᱚᱠᱚᱭ ᱵᱟᱝ ᱧᱟᱢ ᱟᱹᱜᱩ ᱠᱮᱫ ᱥᱟᱹᱣᱲᱤ ᱵᱩᱥᱩᱵ, ᱚᱠᱚᱭ ᱠᱚᱫᱚ ᱫᱩᱲᱩᱵ ᱫᱩᱲᱩᱵ᱾ ᱩᱧ ᱠᱮᱫ ᱠᱚ ᱵᱟᱵᱮᱨ ᱛᱚᱞ ᱞᱟᱜᱟᱫ, ᱱᱚᱝᱠᱟ ᱠᱟᱛᱮ ᱦᱚᱲ ᱠᱟᱹᱢᱤ ᱟᱠᱟᱫ᱾ ᱩᱲᱩᱡ ᱯᱩᱴᱩᱡ ᱵᱷᱮᱨ ᱵᱷᱮᱨ ᱫᱟᱵ ᱮᱱᱟ ᱡᱟᱦᱮᱨ᱾ ᱡᱤᱣᱤ ᱫᱚᱦᱚᱭ ᱞᱟᱹᱜᱤᱫ ᱟᱵᱚᱱᱟᱜ ᱫᱷᱚᱨᱚᱢ, ᱟᱹᱜᱩ ᱠᱮᱫ ᱠᱚᱣᱟᱞᱮ ᱫᱟᱲᱮ ᱥᱤᱢ ᱢᱮᱨᱚᱢ᱾ ᱞᱚᱦᱚᱫ ᱞᱩᱜᱽᱲᱤᱡ ᱥᱟᱯᱷᱟ ᱥᱟᱹᱯᱷᱤ, ᱥᱟᱵ ᱥᱚᱨ ᱠᱟᱛᱮ ᱢᱩᱨᱩᱫ ᱵᱟᱦᱟ ᱠᱟᱹᱯᱤ᱾ ᱱᱟᱭᱠᱮ ᱵᱟᱵᱟ ᱟᱹᱛᱤᱧ ᱠᱮᱫ ᱠᱚᱣᱟᱭ ᱫᱟᱲᱮ ᱫᱚ ᱠᱷᱚᱸᱰ ᱨᱮ, ᱢᱟᱹᱡᱷᱤ ᱵᱟᱵᱟ ᱦᱚᱸ ᱦᱮᱱᱟᱭ ᱢᱤᱫ ᱠᱚᱬ ᱨᱮ᱾ ᱵᱚᱸᱜᱟ ᱠᱮᱫ ᱠᱚᱣᱟᱭ ᱫᱟᱲᱮ ᱫᱚ ᱵᱮᱵᱟᱠ, ᱱᱟᱭᱠᱮ ᱵᱟᱵᱟ ᱫᱚ ᱟᱭᱟᱜ ᱠᱟᱹᱢᱤᱭ ᱥᱟᱵᱟ᱾ ᱡᱚᱦᱟᱨ ᱠᱮᱫᱟᱞᱮ ᱵᱚᱸᱜᱟ ᱧᱩᱛᱩᱢ ᱢᱟᱱᱚᱛ ᱡᱚᱦᱟᱨ, ᱱᱤᱱᱟᱹᱜ ᱦᱟᱹᱵᱤᱡ ᱫᱚ ᱡᱚᱛᱚ ᱦᱚᱲᱟᱜ ᱜᱮ ᱢᱤᱫ ᱰᱟᱦᱟᱨ᱾ ᱟᱫᱚ ᱤᱧ ᱪᱩᱨᱪᱩᱴᱩ ᱫᱷᱩᱨᱟᱹᱣ ᱟᱠᱟᱱᱟᱹᱧ ᱠᱩᱨᱩᱢᱩᱴᱩ᱾ ᱚᱠᱟᱨᱮ ᱥᱟᱦᱟᱱ, ᱚᱠᱟᱨᱮ ᱥᱟᱠᱟᱢ, ᱚᱠᱟᱨᱮ ᱪᱟᱨᱮᱡ, ᱧᱟᱢ ᱟᱹᱜᱩ ᱠᱤᱫᱟᱹᱧ ᱦᱚᱨ ᱤᱫᱤ ᱥᱟᱨᱮᱡ᱾ ᱨᱚ ᱜᱮᱫ ᱠᱟᱛᱮ ᱫᱟᱲᱮ ᱤᱥᱤᱱ ᱠᱮᱫᱟᱞᱮ ᱥᱚᱲᱮ᱾ ᱦᱟᱹᱴᱤᱧ ᱡᱚᱠᱷᱟᱱ ᱤᱧ ᱫᱚ ᱢᱮᱱᱠᱷᱟᱱ ᱥᱟᱠᱟᱢ ᱟᱛᱤᱧ ᱫᱩᱲᱩᱵ ᱟᱠᱟᱱ᱾ ᱦᱟᱹᱴᱤᱧ ᱨᱮᱫᱚ ᱮᱴᱟᱜ ᱦᱚᱲ ᱡᱟᱦᱟᱸ ᱠᱚᱠᱚ ᱥᱟᱥᱟᱴᱟ, ᱡᱟᱦᱟᱸᱭ ᱠᱚ ᱛᱤᱠᱷᱚᱨ᱾ ᱦᱚᱲ ᱫᱚ ᱵᱚᱜᱮ ᱛᱮᱠᱚ ᱞᱟᱯᱮᱫ ᱡᱚᱝ ᱠᱟᱱ, ᱤᱧ ᱢᱟᱧ ᱫᱩᱲᱩᱵ ᱟᱠᱟᱱ ᱠᱚᱭᱚᱜ ᱵᱟᱲᱟᱭᱮᱫ᱾ ᱤᱧ ᱢᱟᱠᱟᱲ ᱢᱩᱠᱩᱨ, ᱳ ᱦᱟᱭ, ᱤᱧᱟᱹᱜ ᱥᱟᱠᱟᱢ ᱨᱮ ᱥᱚᱲᱮ ᱫᱚ ᱩᱠᱩᱨ?